ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱨᱟᱹᱥᱠᱟᱹ ᱵᱮᱣᱨᱟ, ᱢᱮᱱᱫᱚ 15 ᱵᱚᱪᱷᱚᱨ ᱛᱟᱭᱚᱢ ᱢᱤᱫᱴᱮᱱ ᱥᱚᱨᱠᱟᱨᱮ ᱵᱚᱫᱚᱞᱮᱱᱟᱭ᱾ ᱟᱨ ᱱᱚᱣᱟ ᱜᱷᱚᱴᱚᱱᱟ ᱜᱷᱚᱴᱟᱣ ᱟᱠᱟᱱᱟ ᱳᱭᱮᱥᱴ ᱵᱮᱝᱜᱚᱞ ᱨᱮ᱾ ᱫᱤᱥᱚᱢ ᱡᱟᱠᱟᱛ ᱨᱤᱱ ᱦᱚᱲᱟᱜ ᱚᱸᱰᱮ ᱜᱮ ᱱᱚᱡᱚᱨ ᱛᱟᱦᱮᱸ ᱠᱟᱱᱟ, ᱚᱠᱚᱭ ᱱᱤᱭᱟᱹ ᱫᱷᱟᱣ ᱮ ᱡᱤᱛᱠᱟᱹᱨᱚᱜ ᱠᱟᱱᱟ ᱤᱞᱮᱠᱥᱚᱱ ᱨᱮ᱾ ᱯᱷᱟᱭᱱᱟᱞᱤ ᱵᱤᱡᱮᱯᱤ ᱥᱚᱨᱠᱟᱨᱮ ᱥᱮᱴᱮᱨ ᱟᱠᱟᱱᱟᱭ᱾ ᱢᱟᱲᱟᱝ ᱫᱚ ᱴᱤᱮᱢᱥᱤ ᱥᱚᱨᱠᱟᱨᱮ ᱛᱟᱦᱮᱸ ᱠᱟᱱᱟᱭ, ᱛᱨᱤᱱᱚᱢᱩᱞ ᱠᱚᱝᱜᱨᱮᱥ, ᱱᱤᱛᱚᱜ ᱫᱚ ᱦᱟᱸᱜ ᱵᱷᱟᱨᱚᱛᱤᱭᱚ ᱡᱚᱱᱚᱛᱟ ᱯᱟᱨᱴᱤ, ᱵᱤᱡᱮᱯᱤ ᱥᱚᱨᱠᱟᱨ ᱦᱟᱸᱜ ᱮ ᱥᱮᱴᱮᱨ ᱟᱠᱟᱱᱟᱭ᱾ ᱟᱫᱚ ᱱᱤᱛ ᱫᱚ ᱦᱟᱸᱜ ᱵᱤᱡᱮᱯᱤ ᱥᱚᱨᱠᱟᱨᱮ ᱥᱟᱥᱚᱱᱟᱭ᱾ 15 ᱵᱚᱪᱷᱚᱨᱮ ᱛᱟᱦᱮᱸ ᱠᱟᱱᱟᱭ ᱴᱤᱮᱢᱥᱤ ᱥᱚᱨᱠᱟᱨ᱾ ᱟᱫᱚ ᱫᱚᱨᱠᱟᱨ ᱠᱟᱱ ᱜᱮᱭᱟ ᱵᱚᱫᱚᱞ ᱦᱚᱸ, ᱪᱮᱫᱟᱜ ᱥᱮ ᱫᱤᱱ ᱦᱤᱞᱳᱜ ᱡᱤᱞ ᱫᱟᱠᱟ ᱦᱚᱸ ᱵᱟᱝ ᱡᱚᱢ ᱥᱟᱱᱟ, ᱫᱤᱱ ᱦᱤᱞᱳᱜ ᱟᱲᱟᱜ ᱩᱛᱩ ᱦᱚᱸ ᱵᱟᱝ ᱡᱚᱢ ᱥᱟᱱᱟ᱾ ᱛᱚ ᱚᱱᱟ ᱞᱮᱠᱟᱛᱮ ᱴᱤᱮᱢᱥᱤ ᱥᱚᱨᱠᱟᱨᱟᱜ ᱡᱟᱦᱟᱸ ᱞᱮᱠᱟ ᱥᱟᱥᱚᱱ ᱛᱟᱦᱮᱸ ᱠᱟᱱᱟ, ᱛᱚ ᱚᱱᱟ ᱤᱫᱤ ᱠᱟᱛᱮᱫ ᱦᱩᱭ ᱫᱟᱲᱮᱭᱟᱜᱼᱟ ᱦᱚᱲ ᱠᱚᱠᱚ ᱵᱳᱨᱤᱝ ᱞᱮᱱᱟ ᱠᱤ ᱟᱹᱲᱤᱥ ᱞᱮᱱᱟ ᱠᱚ, ᱨᱟᱹᱜᱤ ᱞᱮᱱᱟ ᱠᱚ, ᱚᱱᱟ ᱠᱷᱟᱹᱛᱤᱨ ᱠᱚ ᱵᱚᱫᱚᱞ ᱠᱮᱫᱮᱭᱟ, ᱵᱤᱡᱮᱯᱤ ᱥᱚᱨᱠᱟᱨ ᱠᱚ ᱟᱹᱜᱩ ᱠᱮᱫᱮᱭᱟ᱾ ᱟᱨ ᱱᱚᱝᱠᱟ ᱦᱚᱸᱠᱚ ᱞᱟᱹᱭᱮᱜᱼᱟ, ᱢᱟᱱᱮ ᱤᱵᱷᱤᱮᱢ ᱢᱮᱥᱤᱱ ᱨᱮᱱᱟᱜ ᱠᱟᱨᱵᱟᱨ ᱠᱟᱛᱮᱫ, ᱦᱟᱱᱛᱮ ᱱᱟᱛᱮ ᱠᱟᱛᱮᱫ ᱵᱷᱳᱴ ᱠᱚᱠᱚ ᱠᱩᱢᱵᱽᱲᱩ ᱠᱟᱜᱼᱟ᱾ ᱛᱚ ᱚᱱᱟ ᱫᱚ ᱦᱟᱸᱜ ᱵᱟᱵᱚᱱ ᱞᱟᱹᱭ ᱫᱟᱲᱮᱭᱟᱜᱼᱟ᱾ ᱡᱟᱦᱳ, ᱯᱷᱟᱭᱱᱟᱞᱤ ᱵᱚᱫᱚᱞ ᱟᱠᱟᱱᱟ, ᱱᱚᱣᱟ ᱫᱚ ᱴᱷᱟᱹᱣᱠᱟᱹ ᱜᱮᱭᱟ, ᱵᱚᱫᱚᱞ ᱟᱠᱟᱱᱟ, ᱨᱮᱡᱟᱞᱴ ᱠᱚ ᱰᱤᱠᱞᱮᱭᱟᱨ ᱟᱠᱟᱱᱟ, ᱵᱤᱡᱮᱯᱤ ᱥᱚᱨᱠᱟᱨᱮ ᱥᱮᱴᱮᱨ ᱟᱠᱟᱱᱟ᱾ ᱟᱪᱪᱷᱟ, ᱱᱤᱛᱚᱜ ᱵᱚᱱ ᱠᱟᱛᱷᱟᱜᱼᱟ ᱵᱤᱡᱮᱯᱤ ᱥᱚᱨᱠᱟᱨ ᱟᱜᱟᱢᱤ 5 ᱵᱚᱪᱷᱚᱨ ᱵᱷᱤᱛᱤᱨ ᱨᱮ ᱦᱟᱸᱜ ᱪᱮᱫ ᱮ ᱪᱤᱠᱟᱹᱭᱟ᱾ ᱠᱤᱪᱷᱩᱜᱟᱱ ᱠᱟᱛᱷᱟᱧ ᱞᱟᱹᱭ ᱟᱯᱮ ᱛᱟᱵᱚᱱᱟ, ᱢᱮᱱᱫᱚ ᱩᱰᱤᱥᱟ ᱨᱮ ᱡᱟᱦᱟᱸ ᱜᱷᱚᱴᱟᱣ ᱟᱠᱟᱱᱟ ᱚᱱᱟ ᱠᱚ ᱠᱟᱛᱷᱟ ᱦᱟᱸᱜ ᱤᱧ ᱞᱟᱹᱭ ᱟᱯᱮ ᱛᱟᱵᱚᱱᱟ᱾ ᱪᱮᱫᱟᱜ ᱥᱮ ᱩᱰᱤᱥᱟ ᱨᱮᱦᱚᱸ ᱵᱤᱡᱮᱰᱤ ᱥᱚᱨᱠᱟᱨᱮ ᱥᱟᱥᱚᱱᱮᱫ ᱛᱟᱦᱮᱸᱜᱼᱟ, 25 ᱵᱚᱨᱥᱚᱭ ᱥᱟᱥᱚᱱ ᱠᱮᱜᱼᱟ, ᱢᱚᱬᱮ ᱫᱷᱟᱣ ᱪᱤᱯ ᱢᱤᱱᱤᱥᱴᱚᱨᱮ ᱵᱮᱱᱟᱣ ᱮᱱᱟᱭ᱾ 25 ᱵᱚᱪᱷᱚᱨ ᱛᱟᱭᱚᱢ ᱡᱷᱚᱛᱚ ᱦᱚᱲ ᱠᱚ ᱵᱷᱟᱹᱵᱤᱭᱮᱫ ᱛᱟᱦᱮᱸᱫ ᱚᱠᱚᱭ ᱦᱚᱸ ᱵᱟᱠᱚ ᱦᱟᱨᱟᱣ ᱫᱟᱲᱮᱭᱟᱭᱟ, ᱢᱮᱱᱠᱷᱟᱱ ᱯᱷᱟᱭᱱᱟᱞᱤ ᱵᱤᱡᱮᱯᱤ ᱥᱚᱨᱠᱟᱨᱮ ᱦᱮᱡ ᱮᱱᱟᱭ ᱟᱨ ᱱᱤᱛᱚᱜ ᱦᱟᱸᱜ ᱵᱤᱡᱮᱯᱤ ᱥᱚᱨᱠᱟᱨ 2 ᱥᱮᱨᱢᱟᱭ ᱦᱩᱭᱱᱟᱭ ᱡᱤᱛᱠᱟᱹᱨ ᱠᱟᱛᱮ᱾ ᱠᱟᱛᱷᱟ ᱫᱚ ᱦᱩᱭᱩᱜ ᱠᱟᱱᱟ, ᱩᱲᱤᱥᱟ ᱞᱮᱠᱟᱜᱮ ᱳᱭᱮᱥᱴ ᱵᱮᱝᱜᱚᱞ ᱨᱮᱦᱚᱸ ᱦᱟᱸᱜ ᱠᱮᱢᱯᱮᱱᱤᱝ ᱠᱮᱜᱼᱟ ᱠᱚ᱾ ᱚᱠᱟ ᱞᱮᱠᱟ? ᱢᱮᱱᱫᱚ ᱜᱚᱴᱟ, ᱢᱟᱱᱮ, ᱥᱴᱮᱴ ᱡᱟᱦᱟᱸ ᱛᱤᱱᱟᱹᱜ ᱦᱮᱱᱟᱜᱼᱟ, ᱡᱟᱦᱟᱸ ᱛᱤᱱᱟᱹᱜ ᱵᱤᱡᱮᱯᱤ ᱨᱮᱱ ᱢᱩᱠᱷᱭᱚᱢᱚᱱᱛᱨᱤ ᱢᱮᱱᱟᱜ ᱠᱟᱜ ᱠᱚᱣᱟ, ᱡᱷᱚᱛᱚ ᱩᱲᱤᱥᱟ ᱛᱮ ᱦᱚᱦᱚᱣᱟᱜ ᱠᱚᱣᱟ᱾ ᱡᱷᱚᱛᱚ ᱦᱚᱲ ᱠᱚ ᱠᱮᱢᱯᱮᱱᱤᱝ ᱠᱮᱜᱼᱟ᱾ ᱫᱤᱱ ᱦᱤᱞᱳᱜ ᱜᱮ ᱯᱨᱚᱫᱷᱟᱱ ᱢᱚᱱᱛᱨᱤ ᱱᱚᱰᱮ ᱜᱮ ᱵᱟᱥᱟᱭᱮᱱᱟᱭ, ᱱᱚᱰᱮ ᱜᱮ ᱫᱩᱲᱩᱵ ᱛᱤᱸᱜᱩ ᱡᱷᱚᱛᱚᱱᱟᱜ, ᱯᱷᱟᱭᱱᱟᱞᱤ ᱡᱤᱛᱠᱟᱹᱨ ᱮᱱᱟᱭ᱾ ᱡᱟᱦᱟᱸ ᱞᱮᱠᱟ ᱵᱟᱝᱜᱟᱞ ᱨᱮ ᱱᱤᱛᱚᱜ 10 ᱴᱟᱠᱟ ᱨᱮᱱᱟᱜ ᱡᱷᱟᱞ ᱢᱩᱰᱷᱤ, ᱚᱱᱟ ᱠᱷᱟᱹᱛᱤᱨ ᱛᱮ ᱯᱩᱨᱟᱹ ᱠᱚ ᱵᱤᱥᱣᱟᱥ ᱟᱫᱮᱭᱟ ᱵᱤᱡᱮᱯᱤ ᱥᱚᱨᱠᱟᱨ᱾ 10 ᱴᱟᱠᱟ ᱨᱮᱱᱟᱜ ᱡᱷᱟᱞ ᱢᱩᱰᱷᱤ ᱡᱚᱢ ᱠᱮᱜᱼᱟᱭ, ᱦᱚᱲ ᱠᱚ ᱵᱷᱟᱹᱵᱤ ᱠᱮᱜᱼᱟ, "ᱵᱟᱯᱯᱟ, ᱟᱵᱚ ᱞᱮᱠᱟᱜᱮ ᱱᱩᱭ ᱦᱚᱸ ᱡᱷᱟᱞ ᱢᱩᱰᱷᱤ ᱡᱚᱢᱮᱜᱼᱟᱭ, ᱟᱹᱰᱤ ᱠᱩᱥᱤ ᱨᱮᱱᱟᱜ ᱠᱟᱛᱷᱟ᱾" ᱛᱚ ᱚᱱᱟ ᱠᱷᱟᱹᱛᱤᱨ ᱯᱷᱟᱭᱱᱟᱞᱤ ᱩᱱᱤ ᱠᱚ ᱮᱢᱟ ᱫᱮᱭᱟ᱾ ᱡᱟᱦᱟᱸ ᱠᱟᱱ ᱜᱮ, ᱡᱮᱦᱳ ᱡᱤᱛᱠᱟᱹᱨ ᱟᱠᱟᱱᱟᱭ, ᱟᱹᱰᱤ ᱠᱩᱥᱤ ᱨᱮᱱᱟᱜ ᱠᱟᱛᱷᱟ᱾ ᱱᱟᱣᱟ ᱥᱚᱨᱠᱟᱨ ᱦᱮᱡ ᱮᱱᱟᱭ, ᱚᱱᱟᱜᱮ ᱠᱚᱝᱜᱨᱟᱪᱩᱞᱮᱥᱚᱱ᱾ ᱟᱫᱚ ᱠᱟᱛᱷᱟ ᱦᱩᱭᱩᱜ ᱠᱟᱱᱟ, ᱯᱩᱭᱞᱩ ᱫᱤᱱ ᱠᱷᱚᱡ ᱜᱮ, ᱡᱟᱦᱟᱸ ᱞᱮᱠᱟ ᱢᱟᱲᱟᱝ ᱵᱷᱤᱰᱤᱭᱳ ᱨᱤᱧ ᱞᱟᱹᱭ ᱞᱮᱜᱼᱟ, ᱯᱩᱭᱞᱩ ᱫᱤᱱ ᱠᱷᱚᱡ ᱜᱮ ᱵᱤᱡᱮᱯᱤ ᱥᱚᱨᱠᱟᱨᱮ ᱥᱮᱴᱮᱨᱚᱜ ᱠᱷᱟᱱ ᱫᱚᱢ ᱴᱷᱤᱠᱟᱹ ᱫᱟᱲᱮᱭᱟᱜᱼᱟ ᱵᱤᱡᱮᱯᱤ ᱥᱚᱨᱠᱟᱨᱮ ᱥᱮᱴᱮᱨᱱᱟ᱾ ᱪᱤᱠᱟᱹᱛᱮᱢ ᱴᱷᱤᱠᱟᱹᱭᱟ? ᱢᱟᱲᱟᱝ ᱫᱚ ᱜᱟᱰ ᱜᱩᱰ ᱠᱚ ᱛᱟᱯᱟᱢᱟ, ᱯᱩᱭᱞᱩ ᱫᱤᱱ ᱠᱷᱚᱡ ᱜᱮᱠᱚ ᱛᱟᱯᱟᱢᱟ᱾ ᱟᱨ ᱚᱱᱟ ᱛᱟᱯᱟᱢ ᱠᱟᱹᱢᱤ ᱫᱚ ᱮᱛᱚᱦᱚᱵ ᱦᱩᱭᱮᱱ ᱜᱮᱭᱟ ᱦᱟᱸᱜ᱾ ᱱᱚᱣᱟ ᱫᱚ ᱡᱮ ᱵᱟᱨᱥᱤᱧ ᱜᱟᱱ ᱠᱚ ᱛᱟᱯᱟᱢᱟ ᱚᱱᱠᱟ ᱫᱚ ᱵᱟᱝᱟ᱾ ᱵᱤᱡᱮᱯᱤ ᱥᱚᱨᱠᱟᱨ ᱛᱤᱱ ᱵᱷᱳᱨᱮ ᱛᱟᱦᱮᱱᱟᱭ ᱦᱟᱸᱜ, 5 ᱵᱚᱪᱷᱚᱨ, 5 ᱵᱚᱪᱷᱚᱨ ᱫᱷᱟᱹᱵᱤᱡ ᱦᱟᱸᱜ ᱱᱚᱝᱠᱟ ᱜᱮᱠᱚ ᱛᱟᱯᱟᱢᱟ᱾ ᱫᱤᱱ ᱦᱤᱞᱳᱜ ᱜᱮ ᱦᱟᱸᱜ ᱛᱟᱯᱟᱢ ᱜᱚᱯᱚᱡ, ᱦᱟᱹᱱᱤ ᱢᱟᱜ ᱟᱫᱮᱭᱟᱭ, ᱱᱟᱹᱭ ᱢᱚᱰᱚᱨ ᱠᱮᱫᱮᱭᱟ, ᱦᱟᱹᱱᱤ ᱠᱚ ᱴᱷᱩ ᱠᱮᱫᱮᱭᱟ, ᱱᱟᱹᱭ ᱠᱚ ᱱᱟᱝᱠᱟ ᱠᱮᱫᱮᱭᱟ, ᱱᱚᱣᱟ ᱫᱚ ᱦᱟᱸᱜ ᱟᱫᱚ ᱠᱚᱱᱴᱤᱱᱤᱭᱩ ᱪᱟᱹᱞᱩᱜᱼᱟ᱾ ᱱᱤᱛ ᱦᱟᱸᱜ ᱪᱟᱹᱞᱩᱜᱼᱟ, ᱫᱤᱱ ᱦᱤᱞᱳᱜ ᱯᱮ ᱧᱮᱞᱟ ᱢᱟᱹᱱᱢᱤᱭᱟᱜ ᱡᱤᱵᱚᱱ ᱫᱚ ᱯᱩᱨᱟᱹ ᱥᱚᱥᱛᱟ ᱩᱛᱟᱹᱨᱚᱜᱼᱟ᱾ ᱪᱮᱫᱟᱜ ᱥᱮ ᱩᱲᱤᱥᱥᱟ ᱨᱮ ᱚᱱᱠᱟ ᱪᱟᱹᱞᱩ ᱟᱠᱟᱱᱟ᱾ ᱩᱲᱤᱥᱥᱟ ᱨᱮ ᱱᱤᱛ ᱟᱹᱰᱤ ᱜᱟᱱ, ᱢᱟᱱᱮ ᱤᱧ ᱜᱤᱫᱽᱨᱟᱹ ᱠᱷᱚᱱᱤᱧ ᱦᱟᱨᱟᱭᱮᱱ ᱜᱮᱭᱟ ᱦᱟᱸᱜ, ᱱᱚᱜᱼᱚᱭ ᱵᱟᱹᱧ ᱧᱮᱞᱟᱱ ᱛᱟᱦᱮᱸᱫ ᱚᱱᱠᱟ ᱡᱮ 1 ᱵᱚᱪᱷᱚᱨ 2 ᱵᱚᱪᱷᱚᱨ ᱵᱷᱤᱛᱤᱨ ᱩᱱᱟᱹᱜ ᱜᱟᱱ ᱢᱚᱰᱚᱨ᱾ ᱫᱤᱱ ᱦᱤᱞᱳᱜ ᱜᱮ ᱚᱠᱚᱭ ᱛᱟᱨ ᱠᱚ ᱢᱟᱜᱮ ᱠᱟᱱᱟ, ᱚᱠᱚᱭ ᱛᱟᱨ ᱠᱚ ᱥᱚᱵᱚᱜ ᱟᱭ ᱠᱟᱱᱟ, ᱚᱠᱚᱭ ᱛᱟᱨ ᱠᱚ ᱴᱷᱩᱭ ᱠᱟᱱᱟ, ᱫᱤᱱ ᱦᱤᱞᱳᱜ ᱜᱮ ᱪᱟᱹᱞᱩ ᱟᱠᱟᱱᱟ᱾ ᱩᱲᱤᱥᱥᱟ ᱨᱮ ᱦᱚᱞᱟ ᱜᱮ ᱢᱤᱫᱴᱟᱝ ᱯᱨᱮᱜᱱᱮᱱᱴ ᱞᱮᱰᱤ, ᱩᱱᱤ ᱯᱩᱨᱟᱹ ᱠᱚ ᱢᱟᱜ ᱜᱚᱡ ᱠᱮᱫᱮᱭᱟ᱾ ᱯᱨᱮᱜᱱᱮᱱᱴ ᱮ ᱛᱟᱦᱮᱸ ᱠᱟᱱᱟ, ᱩᱱᱤ ᱢᱟᱜ ᱜᱚᱡ ᱠᱮᱫᱮᱭᱟ ᱠᱚ᱾ ᱟᱡ ᱥᱩᱨ ᱨᱮ ᱢᱤᱫᱴᱟᱝ ᱠᱩᱲᱤ ᱜᱤᱫᱽᱨᱟᱹᱭ ᱛᱟᱦᱮᱸ ᱠᱟᱱᱟ, ᱟᱡᱤᱡ ᱠᱩᱲᱤ ᱜᱤᱫᱽᱨᱟᱹ᱾ ᱩᱱᱤ ᱫᱚ ᱪᱮᱫ ᱮ ᱪᱤᱠᱟᱹᱭᱮᱫ ᱛᱟᱦᱮᱸᱫ ᱟᱭ? ᱢᱟᱱᱮ ᱟᱡ ᱡᱟᱶᱟᱭ ᱯᱷᱮᱨᱟᱨ ᱞᱮᱱᱟᱭ, ᱚᱱᱟ ᱠᱷᱟᱹᱛᱤᱨ ᱡᱟᱶᱟᱭ ᱚᱲᱟᱜ ᱨᱮ ᱪᱟᱞᱟᱣ ᱠᱟᱛᱮ ᱚᱱᱟ ᱫᱩᱣᱟᱹᱨ ᱨᱮ ᱫᱩᱲᱩᱵ ᱠᱟᱛᱮ ᱮ ᱫᱷᱟᱨᱱᱟᱭ ᱮᱢ ᱞᱮᱫᱼᱟᱭ, ᱵᱟᱝᱟ ᱤᱧ ᱫᱚ ᱞᱚᱜᱚᱱ ᱫᱚᱦᱚᱧ ᱯᱮ ᱤᱭᱟᱹ ᱚᱱᱠᱟ᱾ ᱩᱱᱤ ᱟᱡ ᱡᱟᱶᱟᱭ, ᱟᱡ ᱫᱟᱫᱟ ᱛᱮᱫ ᱦᱮᱡ ᱮᱱᱟᱭ, ᱩᱰᱩᱠ ᱮᱱᱟᱭ, ᱨᱟᱹᱜᱤᱭᱮᱱᱟᱭ, ᱪᱮᱫ ᱢᱟᱜ ᱠᱮᱫᱮᱭᱟ, ᱢᱟᱜ ᱜᱚᱡ ᱠᱮᱫᱮᱭᱟ᱾ ᱚᱠᱚᱭ ᱦᱚᱸ ᱵᱚᱛᱚᱨ ᱜᱮ ᱵᱟᱹᱱᱩᱜᱼᱟ ᱯᱩᱞᱤᱥ ᱪᱮᱛᱟᱱ ᱨᱮ, ᱪᱮᱫ ᱪᱮᱛᱟᱱ ᱨᱮ, ᱚᱠᱚᱭ ᱦᱚᱸ ᱵᱚᱛᱚᱨ ᱜᱮ ᱵᱟᱹᱱᱩᱜᱼᱟ᱾ ᱛᱚ ᱵᱤᱡᱮᱯᱤ ᱥᱚᱨᱠᱟᱨ ᱡᱚᱠᱷᱚᱱ ᱳᱭᱮᱥᱴ ᱵᱮᱝᱜᱚᱞ ᱨᱮ ᱦᱮᱡ ᱟᱠᱟᱱᱟ, ᱚᱱᱠᱟ ᱜᱮ ᱦᱟᱸᱜ ᱟᱯᱮ ᱫᱤᱱ ᱦᱤᱞᱳᱜ ᱜᱮ ᱱᱚᱣᱟ ᱜᱷᱚᱴᱚᱱᱟ ᱫᱚᱯᱮ ᱧᱟᱢ ᱫᱟᱲᱮᱭᱟᱜᱼᱟ᱾ ᱟᱨ ᱠᱟᱹᱢᱤ ᱡᱚ ᱰᱮᱵᱷᱞᱚᱯᱢᱮᱱᱴ ᱠᱟᱹᱢᱤ ᱚᱠᱟ ᱯᱮ ᱞᱟᱹᱭᱮᱫ ᱛᱟᱦᱮᱸᱜᱼᱟ, ᱰᱮᱵᱷᱞᱚᱯᱢᱮᱱᱴ ᱠᱟᱹᱢᱤ ᱫᱚ ᱦᱟᱸᱜ ᱪᱮᱫ ᱦᱚᱸ ᱵᱟᱭ ᱦᱩᱭᱩᱜᱼᱟ᱾ ᱟᱯᱮ ᱧᱮᱞ ᱯᱮ ᱱᱤᱛ ᱚᱠᱟ ᱞᱮᱠᱟ ᱥᱤᱪᱩᱭᱮᱥᱚᱱ ᱦᱮᱱᱟᱜᱼᱟ, ᱜᱚᱴᱟ ᱡᱤᱱᱤᱥ ᱧᱮᱞ ᱯᱮ ᱵᱷᱟᱹᱜᱤ ᱴᱷᱤᱠ᱾ ᱥᱚᱲᱚᱠ ᱚᱠᱟ ᱞᱮᱠᱟ ᱢᱮᱱᱟᱜᱼᱟ, ᱥᱠᱩᱞ ᱛᱤᱱᱟᱹᱜ ᱴᱤ ᱢᱮᱱᱟᱜᱼᱟ, ᱠᱚᱞᱮᱡᱽ ᱛᱤᱱᱟᱹᱜ ᱴᱤ ᱢᱮᱱᱟᱜᱼᱟ, ᱤᱭᱩᱱᱤᱵᱷᱟᱨᱥᱤᱴᱤ ᱛᱤᱱᱟᱹᱜ ᱴᱤ ᱢᱮᱱᱟᱜᱼᱟ, ᱦᱚᱥᱯᱤᱴᱟᱞ ᱛᱤᱱᱟᱹᱜ ᱴᱤ ᱢᱮᱱᱟᱜᱼᱟ, ᱚᱱᱟ ᱠᱚ ᱞᱮᱠᱷᱟ ᱠᱟᱛᱮ ᱞᱤᱥᱴ ᱠᱟᱛᱮ ᱫᱚᱦᱚ ᱠᱟᱜ ᱯᱮ᱾ ᱟᱜᱟᱢᱤ 5 ᱥᱮᱨᱢᱟ ᱵᱷᱤᱛᱤᱨ ᱨᱮ, 5 ᱥᱮᱨᱢᱟ ᱯᱩᱨᱟᱹᱭᱮᱱ ᱯᱚᱨᱮ ᱛᱟᱨᱯᱚᱨᱮ ᱫᱩᱥᱨᱟᱹ ᱞᱮᱠᱷᱟᱭ ᱯᱮ, ᱠᱚᱞᱮᱡᱽ ᱛᱤᱱᱟᱹᱜ ᱴᱤ ᱢᱮᱱᱟᱜᱼᱟ, ᱤᱱᱟᱹᱜ ᱜᱮ ᱛᱟᱦᱮᱱᱟ, ᱵᱟᱠᱷᱟᱡ ᱫᱚ ᱤᱱᱟᱹᱜ ᱠᱷᱚᱡ ᱟᱨᱦᱚᱸ ᱠᱚᱢᱚᱜᱼᱟ᱾ ᱦᱚᱥᱯᱤᱴᱟᱞ ᱤᱱᱟᱹᱜ ᱜᱮ ᱛᱟᱦᱮᱱᱟ, ᱵᱟᱠᱷᱟᱡ ᱤᱱᱟᱹᱜ ᱠᱷᱚᱡ ᱟᱨᱦᱚᱸ ᱠᱚᱢᱚᱜᱼᱟ᱾ ᱢᱟᱱᱮ ᱰᱮᱵᱷᱞᱚᱯᱢᱮᱱᱴ ᱫᱚ ᱦᱟᱸᱜ ᱪᱮᱫ ᱦᱚᱸ ᱵᱟᱭ ᱦᱩᱭᱩᱜᱼᱟ᱾ ᱡᱟᱦᱟᱱᱟᱜ ᱠᱚ ᱦᱩᱭᱩᱜ ᱠᱟᱛᱷᱟ, ᱚᱱᱟ ᱠᱚᱢᱟ ᱦᱩᱭ ᱵᱚᱨᱟᱛ ᱟᱠᱟᱱᱟ᱾ ᱱᱤᱛ ᱫᱚ ᱱᱩᱠᱩ ᱫᱚ ᱪᱮᱫ ᱠᱚ ᱪᱤᱠᱟᱹᱭᱟ? ᱠᱚᱞᱚᱨ ᱠᱚ ᱢᱟᱨᱟᱣᱟ᱾ ᱠᱷᱟᱹᱞᱤ ᱡᱟᱦᱟᱸ ᱛᱤᱱᱟᱹᱜ ᱜᱮ ᱦᱟᱸᱜ ᱴᱤᱮᱢᱥᱤ ᱥᱚᱨᱠᱟᱨ ᱨᱮ ᱟᱡᱟᱜ ᱨᱟᱡᱽᱱᱤᱛᱤ ᱚᱢᱚᱞ ᱨᱮ ᱦᱟᱸᱜ ᱡᱟᱦᱟᱸ ᱠᱚᱭ ᱪᱤᱠᱟᱹ ᱞᱮᱜᱼᱟᱭ, ᱚᱱᱟ ᱠᱚ ᱱᱩᱠᱩ ᱠᱚ ᱵᱚᱫᱚᱞᱟ ᱱᱤᱛᱚᱜ᱾ ᱵᱚᱫᱚᱞ ᱚᱠᱟ ᱞᱮᱠᱟ? ᱢᱤᱫᱴᱟᱝ ᱡᱟᱭᱜᱟ ᱢᱮᱱᱟᱜᱼᱟ, ᱢᱤᱫᱴᱟᱝ ᱚᱲᱟᱜ ᱢᱮᱱᱟᱜᱼᱟ, ᱚᱱᱟ ᱛᱩᱞ ᱠᱟᱛᱮᱫ ᱦᱟᱱᱛᱮ ᱨᱮᱢᱟ ᱵᱟᱢ ᱜᱤᱰᱤ ᱫᱟᱲᱮᱭᱟᱜᱼᱟ᱾ ᱚᱱᱟ ᱫᱚ ᱪᱮᱫ ᱮᱢ ᱪᱤᱠᱟᱹᱭᱟ? ᱮᱠ ᱨᱮᱢ ᱨᱟᱹᱯᱩᱫᱟ, ᱵᱟᱠᱷᱟᱡ ᱫᱚ ᱡᱩᱫᱤ ᱴᱟᱠᱟ ᱯᱩᱭᱥᱟᱹ ᱠᱷᱚᱨᱪᱚ ᱟᱠᱟᱱᱟ, ᱛᱚᱵᱮ ᱫᱚ ᱦᱟᱸᱜ ᱵᱟᱢ ᱨᱟᱹᱯᱩᱫᱟ᱾ ᱚᱱᱟ ᱫᱚ ᱪᱮᱫ ᱠᱚᱞᱚᱨᱮᱢ ᱵᱚᱫᱚᱞ ᱜᱚᱫ ᱠᱟᱜ ᱛᱮ ᱚᱸᱰᱮ ᱫᱚ ᱵᱤᱡᱮᱯᱤᱢ ᱚᱞ ᱜᱚᱫ ᱠᱟᱜᱼᱟ᱾ ᱚᱱᱟ ᱦᱟᱸᱜ ᱯᱩᱭᱞᱩ ᱫᱤᱱ ᱠᱷᱚᱡ ᱜᱮ ᱦᱟᱸᱜ ᱚᱱᱟ ᱨᱚᱝᱜᱚ ᱠᱟᱹᱢᱤ ᱫᱚ ᱦᱟᱸᱜ ᱮᱛᱚᱦᱚᱵ ᱮᱱᱟ᱾ ᱪᱮᱫᱟᱜ ᱥᱮ ᱟᱞᱮ ᱩᱲᱤᱥᱥᱟ ᱨᱮ ᱡᱟᱦᱟᱸ ᱛᱤᱱᱟᱹᱜ ᱜᱮ ᱵᱚᱥ ᱵᱤᱡᱮᱰᱤ ᱥᱚᱨᱠᱟᱨᱮ ᱮᱢ ᱞᱮᱜᱼᱟᱭ, ᱚᱱᱟ ᱠᱚ ᱵᱚᱥ ᱱᱤᱛᱚᱜ ᱢᱟᱱᱮ ᱚᱱᱟ ᱡᱷᱚᱛᱚ ᱠᱚᱞᱚᱨ ᱠᱚ ᱵᱚᱫᱚᱞ ᱠᱮᱫ ᱛᱮ ᱠᱚᱞᱚᱨ ᱠᱚ ᱢᱟᱨᱟᱣ ᱠᱮᱜᱼᱟ᱾ ᱵᱤᱡᱮᱯᱤ ᱥᱚᱨᱠᱟᱨᱟᱜ ᱵᱚᱥ ᱠᱟᱱᱟ ᱢᱮᱱᱛᱮ ᱠᱚ ᱱᱤᱛ ᱦᱟᱸᱜ ᱡᱮᱢᱚᱱ ᱠᱚᱞᱚᱨ ᱛᱮᱠᱚ ᱵᱟᱰᱟᱭ ᱦᱚᱪᱚᱭᱮᱜᱼᱟ᱾ ᱠᱟᱛᱷᱟ ᱫᱚ ᱦᱩᱭᱩᱜ ᱠᱟᱱᱟ, ᱵᱚᱥ ᱫᱚ ᱮᱴᱟᱜ ᱥᱚᱨᱠᱟᱨᱮ ᱮᱢ ᱞᱮᱜᱼᱟᱭ, ᱡᱩᱫᱤ ᱵᱤᱡᱮᱯᱤ ᱥᱚᱨᱠᱟᱨᱟᱜ ᱯᱩᱭᱥᱟᱹ ᱢᱮᱱᱟᱜᱼᱟ, ᱩᱱᱤ ᱦᱚᱸ ᱵᱚᱥ ᱮᱢ ᱨᱮᱱᱟᱜ ᱢᱮᱱᱟᱜᱼᱟ, ᱛᱚᱵᱮ ᱮᱴᱟᱜ ᱵᱚᱥ ᱮᱢ ᱢᱮ, ᱦᱟᱱᱟ ᱵᱚᱥ ᱫᱚ ᱪᱮᱫᱟᱜ ᱮᱢ ᱠᱚᱞᱚᱨᱮᱜᱼᱟ? ᱦᱟᱱᱟ ᱫᱚ ᱤᱱᱠᱟᱹ ᱜᱮ ᱛᱟᱦᱮᱸ ᱦᱚᱪᱚᱱᱚᱜ᱾ ᱢᱟᱱᱮ ᱯᱩᱭᱥᱟᱹᱴᱟ ᱚᱡᱚᱛᱷᱟ ᱪᱟᱞᱟᱜ ᱠᱟᱱᱟ ᱥᱮ, ᱠᱚᱞᱚᱨ ᱢᱟᱨᱟᱣ ᱨᱮᱫᱚ ᱯᱩᱭᱥᱟᱹ ᱵᱟᱝ ᱪᱟᱞᱟᱜ ᱠᱟᱱᱟ᱾ ᱳᱭ ᱥᱠᱩᱞ ᱠᱚ, ᱠᱚᱞᱮᱡᱽ ᱠᱚ, ᱠᱟᱸᱛ ᱠᱚ, ᱵᱚᱥ ᱥᱴᱮᱱᱰ ᱠᱚ ᱡᱷᱚᱛᱚ ᱡᱮᱢ ᱠᱚᱞᱚᱨᱮᱜᱼᱟ, ᱚᱱᱟ ᱨᱮᱫᱚ ᱯᱩᱭᱥᱟᱹ ᱵᱟᱝ ᱪᱟᱞᱟᱜ ᱠᱟᱱᱟ, ᱠᱳᱴᱤ ᱠᱳᱴᱤ ᱴᱟᱠᱟ ᱪᱟᱞᱟᱜ ᱠᱟᱱᱟ᱾ ᱱᱤᱛᱚᱜ ᱚᱱᱟ ᱠᱚᱞᱚᱨ ᱠᱟᱹᱢᱤ ᱟᱹᱰᱤ ᱡᱳᱨᱥᱳᱨ ᱨᱮ ᱦᱟᱸᱜ ᱮᱛᱚᱦᱚᱵ ᱟᱠᱟᱱᱟ ᱳᱭᱮᱥᱴ ᱵᱮᱝᱜᱚᱞ ᱨᱮ᱾ ᱟᱫᱚ ᱱᱚᱣᱟ ᱦᱟᱸᱜ ᱠᱚᱱᱴᱤᱱᱤᱭᱩ ᱱᱤᱛ ᱫᱚ ᱪᱟᱞᱟᱜ ᱜᱮᱭᱟ ᱦᱟᱸᱜ, 5 ᱥᱮᱨᱢᱟ ᱫᱚ ᱦᱟᱸᱜ ᱪᱟᱞᱟᱜ ᱜᱮᱭᱟ᱾ ᱟᱹᱰᱤ ᱜᱟᱱ ᱠᱚᱞᱚᱨ ᱨᱮᱱᱟᱜ ᱢᱮᱱᱟᱜᱼᱟ᱾ ᱱᱤᱛ ᱢᱟ ᱠᱟᱸᱛ ᱠᱚᱠᱚ ᱠᱚᱞᱚᱨᱮᱜᱼᱟ, ᱚᱲᱟᱜ ᱠᱚᱠᱚ ᱠᱚᱞᱚᱨᱟ, ᱡᱮᱛᱠᱤ ᱚᱯᱷᱤᱥ ᱠᱚ, ᱚᱱᱟ ᱡᱷᱚᱛᱚ ᱠᱚ ᱠᱚᱞᱚᱨᱟ᱾ ᱤᱱᱟᱹ ᱯᱚᱨᱮ ᱵᱚᱥ ᱠᱚ ᱡᱟᱦᱟᱸ ᱛᱤᱱᱟᱹᱜ ᱢᱮᱱᱟᱜᱼᱟ, ᱚᱱᱟ ᱠᱚ ᱦᱟᱸᱜ ᱠᱚ ᱠᱚᱞᱚᱨᱟ᱾ ᱤᱱᱟᱹ ᱯᱚᱨᱮ ᱯᱚᱞᱚ ᱠᱚ, ᱡᱟᱦᱟᱸ ᱛᱤᱱᱟᱹᱜ ᱜᱮ ᱵᱳᱨᱰ ᱠᱚ ᱢᱟᱨᱟᱣ ᱟᱠᱟᱱᱟ, ᱡᱟᱦᱟᱸ ᱛᱤᱱᱟᱹᱜ ᱯᱳᱥᱴᱚᱨ ᱠᱚ ᱢᱟᱨᱟᱣ ᱟᱠᱟᱱᱟ, ᱚᱱᱟ ᱠᱚᱨᱮ ᱡᱷᱚᱛᱚ ᱯᱮᱴᱨᱳᱞ ᱴᱟᱝᱠᱤ ᱠᱚ ᱡᱷᱚᱛᱚ ᱱᱟᱜ ᱠᱚ ᱠᱚᱞᱚᱨ ᱪᱟᱵᱟᱭᱟ ᱱᱩᱠᱩ ᱫᱚ ᱦᱟᱸᱜ, ᱠᱚᱞᱚᱨᱟᱠᱚ᱾ ᱟᱨ ᱚᱱᱮ ᱚᱱᱠᱟᱧ ᱞᱟᱹᱭ ᱠᱮᱜᱼᱟ, ᱢᱟᱱᱮ ᱟᱯᱮ ᱦᱤᱥᱟᱹᱵ ᱠᱟᱜ ᱯᱮ ᱪᱮᱫ ᱪᱮᱫ ᱢᱮᱱᱟᱜ ᱠᱟᱜᱼᱟ ᱱᱤᱛᱚᱜ, ᱟᱨ 5 ᱵᱚᱪᱷᱚᱨ ᱯᱚᱨᱮ ᱦᱤᱥᱟᱹᱵ ᱯᱮ ᱪᱮᱫ ᱪᱮᱫ ᱦᱟᱸᱜ ᱛᱟᱦᱮᱱᱟ᱾ ᱪᱮᱫ ᱦᱚᱸ ᱵᱟᱝ ᱛᱟᱦᱮᱱᱟ, ᱤᱱᱠᱟᱹ ᱜᱮ ᱦᱟᱸᱜ ᱛᱟᱦᱮᱱᱟ᱾ ᱟᱨ ᱛᱟᱯᱟᱢ ᱠᱷᱟᱹᱯᱟᱹᱨᱤᱭᱟᱹ, ᱫᱟᱞ ᱛᱚᱞ, ᱜᱩᱡᱩᱜ, ᱱᱚᱜᱼᱚ ᱱᱚᱝᱠᱟ ᱨᱮᱯ ᱯᱷᱮᱯ, ᱱᱚᱣᱟ ᱠᱚᱫᱚ ᱦᱟᱸᱜ ᱠᱚᱱᱴᱤᱱᱤᱭᱩ ᱜᱮ ᱪᱟᱹᱞᱩ ᱠᱚᱜᱼᱟ᱾ ᱡᱮ ᱢᱟᱲᱟᱝ ᱥᱚᱨᱠᱟᱨ ᱨᱮ ᱵᱮᱥᱮ ᱛᱟᱦᱮᱸ ᱠᱟᱱᱟ, ᱚᱱᱟ ᱫᱚ ᱤᱧ ᱫᱚ ᱵᱟᱹᱧ ᱞᱟᱹᱭᱟ᱾ ᱩᱱᱤ ᱦᱚᱸ ᱠᱷᱟᱨᱟᱯ ᱜᱮ ᱛᱟᱦᱮᱸ ᱠᱟᱱᱟᱭ᱾ ᱩᱱᱤ ᱡᱟᱦᱟᱸ ᱛᱤᱱᱟᱹᱜ ᱦᱟᱸᱜ ᱮ ᱪᱤᱠᱟᱹ ᱠᱟᱜᱼᱟᱭ, ᱱᱩᱭ ᱢᱟᱱᱮ ᱚᱱᱟ ᱫᱚ ᱦᱟᱸᱜ ᱛᱤᱱᱟᱹᱜ ᱮ ᱪᱤᱠᱟᱹᱭᱟ ᱵᱟᱭ ᱪᱤᱠᱟᱹᱭᱟ ᱚᱱᱟ ᱫᱚ ᱵᱟᱹᱧ ᱵᱟᱲᱟᱭᱟ, ᱢᱮᱱᱠᱷᱟᱱ ᱛᱟᱯᱟᱢ ᱫᱚ ᱡᱳᱨᱥᱳᱨ ᱦᱩᱭᱩᱜᱼᱟ᱾ ᱪᱮᱫᱟᱜ ᱥᱮ ᱱᱩᱠᱩ ᱫᱚ ᱰᱮᱵᱷᱞᱚᱯᱢᱮᱱᱴ ᱤᱫᱤ ᱠᱟᱛᱮᱫ ᱫᱚ ᱦᱟᱸᱜ ᱵᱟᱠᱚ ᱨᱟᱡᱽᱱᱤᱛᱤᱭᱟ᱾ ᱱᱩᱠᱩ ᱡᱟᱦᱟᱸ ᱵᱤᱡᱮᱯᱤ ᱥᱚᱨᱠᱟᱨ, ᱟᱞᱮ ᱡᱟᱦᱟᱸ ᱩᱲᱤᱥᱥᱟ ᱨᱮ ᱢᱮᱱᱟᱭᱟ, ᱡᱮ ᱡᱟᱦᱟᱱᱟᱜ ᱢᱤᱫᱴᱟᱝ ᱩᱱᱱᱚᱛᱤ ᱢᱤᱫ ᱞᱮᱠᱟᱱ ᱠᱟᱹᱢᱤ ᱦᱩᱭᱩᱜ ᱵᱟᱠᱷᱨᱟ ᱫᱚ ᱵᱟᱠᱚ ᱨᱟᱡᱽᱱᱤᱛᱤᱭᱟ᱾ ᱱᱩᱠᱩ ᱫᱚ ᱢᱟᱱᱮ ᱫᱷᱚᱨᱚᱢ ᱤᱫᱤ ᱠᱟᱛᱮᱫ ᱠᱚ ᱨᱟᱡᱽᱱᱤᱛᱤᱭᱟ᱾ ᱟᱠᱚ ᱫᱚ ᱢᱤᱫᱴᱟᱝ ᱫᱷᱚᱨᱚᱢ, ᱟᱨ ᱚᱱᱟ ᱫᱚ ᱦᱩᱭᱩᱜ ᱠᱟᱱᱟ ᱦᱤᱱᱫᱩ ᱫᱷᱚᱨᱚᱢ᱾ ᱚᱱᱟ ᱤᱫᱤ ᱠᱟᱛᱮᱫ ᱜᱮ ᱜᱚᱴᱟ᱾ ᱟᱨ ᱟᱫᱚ ᱟᱹᱫᱤᱵᱟᱹᱥᱤ ᱠᱚᱣᱟᱜ ᱡᱟᱭᱜᱟ ᱠᱚ ᱱᱤᱛ ᱦᱟᱸᱜ ᱟᱹᱰᱤ ᱜᱟᱱ, ᱟᱹᱰᱤ ᱜᱟᱱ ᱵᱚᱱ ᱨᱮᱡ ᱦᱚᱪᱚᱜᱼᱟ ᱱᱚᱣᱟ ᱳᱭᱮᱥᱴ ᱵᱮᱝᱜᱚᱞ ᱨᱮ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱠᱚ ᱦᱮᱱᱟᱜᱼᱟ᱾ ᱱᱤᱛ ᱫᱚ ᱦᱟᱸᱜ ᱪᱮᱫ ᱠᱚᱛᱟᱨ ᱦᱟᱸᱜ ᱚᱰᱟᱨ ᱯᱟᱥᱚᱜᱼᱟ, ᱟᱫᱚ ᱦᱟᱸᱜ ᱠᱚ ᱨᱟᱹᱯᱩᱫ ᱤᱫᱤᱭᱟ᱾ ᱚᱱᱟ ᱫᱚᱠᱟᱱ ᱠᱚ ᱡᱟᱦᱟᱸ ᱛᱤᱱᱟᱹᱜ ᱦᱮᱱᱟᱜ, ᱚᱱᱟ ᱠᱚᱠᱚ ᱨᱟᱹᱯᱩᱫ ᱤᱫᱤᱭᱟ᱾ ᱟᱵᱚ ᱵᱚᱱ ᱞᱟᱹᱭᱮᱜᱼᱟ ᱚᱱᱟ ᱨᱟᱹᱯᱩᱫ ᱞᱮᱠᱷᱟᱱ ᱵᱮᱥᱚᱜᱚᱜ ᱠᱟᱱᱟ᱾ ᱵᱮᱥᱚᱜᱚᱜ ᱠᱟᱱᱟ ᱢᱟᱱᱮ ᱚᱱᱟ ᱫᱚ ᱥᱚᱨᱠᱟᱨᱮ ᱤᱫᱤᱭᱟᱭ, ᱚᱱᱟ ᱫᱚ ᱥᱚᱨᱠᱟᱨᱮ ᱤᱫᱤᱭᱟᱭ᱾ ᱡᱟᱦᱟᱸ ᱡᱮ ᱚᱱᱟ ᱢᱤᱫᱴᱟᱝ ᱚᱲᱟᱜ ᱵᱮᱱᱟᱣ ᱠᱟᱛᱮᱫ ᱢᱤᱫ ᱦᱚᱲ ᱡᱟᱦᱟᱸᱭ ᱜᱮ ᱟᱹᱥᱩᱞᱚᱜ ᱠᱟᱱ ᱛᱟᱦᱮᱸᱜ ᱟᱭ, ᱚᱱᱟ ᱫᱚ ᱱᱤᱛ ᱫᱚ ᱥᱚᱨᱠᱟᱨ ᱫᱚ ᱵᱟᱭ ᱩᱭᱦᱟᱹᱨᱟ, ᱚᱱᱟ ᱫᱚ ᱱᱤᱛ ᱫᱚ ᱥᱚᱨᱠᱟᱨᱮ ᱤᱫᱤᱭᱟᱭ᱾ ᱟᱹᱛᱩ ᱫᱤᱥᱚᱢ ᱮᱨᱤᱭᱟ ᱠᱚᱨᱮ ᱦᱚᱸ ᱵᱩᱞᱰᱳᱡᱚᱨ ᱦᱟᱸᱜ ᱱᱤᱛᱚᱜ ᱪᱟᱹᱞᱩᱜᱼᱟ᱾ ᱟᱹᱛᱩ ᱫᱤᱥᱚᱢ ᱟᱞᱮ ᱥᱮᱫ ᱨᱮ ᱚᱱᱠᱟ ᱪᱟᱞᱟᱜ ᱠᱟᱱᱟ, ᱢᱟᱱᱮ ᱟᱹᱛᱩ ᱮᱨᱤᱭᱟ ᱠᱚᱨᱮ ᱡᱟᱦᱟᱸ ᱠᱚᱨᱮ ᱦᱟᱸᱜ ᱚᱱᱠᱟ ᱜᱮ ᱪᱤᱱᱦᱟᱹᱴ ᱟᱠᱚ ᱥᱚᱨᱠᱟᱨ ᱡᱟᱭᱜᱟ, ᱚᱱᱟ ᱠᱚᱨᱮ ᱯᱩᱨᱟᱹ ᱚᱲᱟᱜ ᱠᱚᱠᱚ ᱨᱟᱹᱯᱩᱫᱟ᱾ ᱟᱨ ᱱᱚᱝᱠᱟ ᱦᱚᱸ ᱦᱩᱭ ᱟᱠᱟᱱᱟ, ᱢᱤᱢᱤᱫᱴᱟᱝ ᱦᱚᱲ ᱫᱚ ᱯᱩᱭᱥᱟᱹ ᱮᱢ ᱠᱟᱛᱮᱫ ᱠᱚ ᱠᱤᱨᱤᱧ ᱠᱟᱜᱼᱟ, ᱞᱟᱠᱷ ᱞᱟᱠᱷ ᱴᱟᱠᱟ ᱠᱚ ᱮᱢ ᱠᱟᱜᱼᱟ, ᱛᱟᱨᱯᱚᱨᱮ ᱠᱚ ᱠᱤᱨᱤᱧ ᱠᱟᱜᱼᱟ, ᱮᱱᱛᱮ ᱨᱮᱦᱚᱸ ᱚᱱᱟ ᱦᱚᱸᱠᱚ ᱨᱟᱹᱯᱩᱫᱮᱜᱼᱟ᱾ ᱟᱫᱚ ᱠᱟᱛᱷᱟ ᱦᱩᱭᱩᱜ ᱠᱟᱱᱟ, ᱩᱱᱤ ᱡᱮ ᱦᱚᱲᱮ ᱠᱤᱨᱤᱧ ᱠᱮᱜᱼᱟ, ᱚᱱᱟ ᱯᱩᱭᱥᱟᱹ ᱦᱚᱸᱛᱚ ᱥᱚᱨᱠᱟᱨ ᱴᱷᱮᱡ ᱜᱮ ᱪᱟᱞᱟᱣ ᱟᱠᱟᱱᱟ᱾ ᱡᱩᱫᱤ ᱥᱚᱨᱠᱟᱨ ᱴᱷᱮᱡ ᱜᱮ ᱪᱟᱞᱟᱣ ᱟᱠᱟᱱᱟ, ᱛᱚᱵᱮ ᱱᱤᱛ ᱫᱚ ᱪᱮᱫᱟᱜ ᱮᱢ ᱨᱟᱹᱯᱩᱫᱮᱜᱼᱟ? ᱟᱫᱚ ᱱᱤᱛ ᱱᱩᱭ ᱥᱚᱨᱠᱟᱨᱮ ᱞᱟᱹᱭᱮᱜᱼᱟ, ᱚᱱᱟ ᱫᱚ ᱥᱚᱨᱠᱟᱨ ᱡᱟᱭᱜᱟ ᱠᱟᱱᱟ, ᱚᱸᱰᱮ ᱫᱚ ᱚᱱᱟ ᱫᱚ ᱟᱹᱠᱷᱨᱤᱧ ᱫᱚ ᱵᱟᱝ ᱜᱟᱱᱚᱜᱼᱟ, ᱚᱱᱟ ᱢᱟᱲᱟᱝᱤᱡ ᱢᱟᱭ ᱟᱹᱠᱷᱨᱤᱧ ᱞᱮᱜᱼᱟ᱾ ᱛᱚ ᱱᱚᱜᱼᱚᱭ ᱱᱚᱝᱠᱟ ᱟᱹᱰᱤ ᱜᱟᱱ ᱦᱟᱸᱜ, ᱢᱟᱱᱮ ᱵᱮᱥᱟᱜ ᱦᱚᱸᱠᱚ ᱤᱫᱤᱭ ᱛᱟᱢᱟ, ᱵᱟᱢ ᱮᱢᱚᱜ ᱠᱷᱟᱱ ᱡᱚᱵᱚᱨᱫᱚᱥ ᱠᱚ ᱤᱫᱤᱭᱟ᱾ ᱢᱤᱫᱴᱟᱝ ᱯᱩᱨᱟᱹ ᱨᱤᱭᱮᱞ ᱜᱷᱚᱴᱚᱱᱟᱧ ᱞᱟᱹᱭᱟᱯᱮ ᱛᱟᱵᱚᱱᱟ ᱟᱞᱮ ᱟᱹᱛᱩ ᱨᱮᱱᱟᱜ᱾ ᱢᱮᱱᱫᱚ ᱟᱞᱮ ᱮᱨᱤᱭᱟ ᱨᱤᱱᱤᱡ ᱡᱟᱦᱟᱸᱭ ᱮᱢᱮᱞᱮ, ᱩᱱᱤ ᱫᱚ ᱦᱟᱸᱜ ᱵᱤᱡᱮᱯᱤ ᱮᱢᱮᱞᱮ ᱠᱟᱱᱟᱭ᱾ ᱩᱱᱤ ᱫᱚ ᱦᱟᱸᱜ ᱱᱤᱛᱚᱜ ᱫᱚ ᱢᱤᱱᱤᱥᱴᱟᱨ ᱟᱠᱟᱱᱟᱭ᱾ ᱟᱪᱪᱷᱟ, ᱩᱱᱤ ᱡᱚᱠᱷᱚᱱ ᱡᱤᱛᱠᱟᱹᱨᱚᱜ ᱵᱤᱫᱟᱹᱞ ᱨᱮ, ᱢᱟᱱᱮ ᱵᱷᱳᱴᱤᱝ ᱴᱟᱭᱤᱢ ᱨᱮ ᱞᱟᱹᱭᱟᱫ ᱞᱮ ᱛᱟᱦᱮᱸᱜ ᱟᱭ, ᱟᱹᱰᱤᱜᱟᱱ ᱡᱤᱱᱤᱥᱮ ᱞᱟᱹᱭ ᱞᱮᱜᱼᱟᱭ, ᱚᱱᱟ ᱠᱚ ᱛᱟᱞᱟᱨᱮ ᱢᱤᱫᱴᱟᱝ ᱮ ᱞᱟᱹᱭ ᱢᱮᱥᱟ ᱞᱮᱜᱼᱟᱭ ᱪᱮᱫ, ᱟᱯᱮ ᱮᱨᱤᱭᱟ ᱨᱮ ᱟᱹᱰᱤᱜᱟᱱ ᱦᱟᱹᱛᱤ ᱢᱮᱱᱟᱜ ᱠᱚᱣᱟ, ᱩᱱᱠᱩ ᱦᱚᱸ ᱤᱧᱤᱧ ᱫᱚᱢᱚᱱ ᱠᱚᱣᱟ, ᱩᱱᱠᱩ ᱫᱚᱢᱚᱱ ᱵᱟᱠᱷᱨᱟ ᱤᱧ ᱯᱚᱫᱚᱠᱷᱮᱯᱤᱧ ᱦᱟᱛᱟᱣᱟ, ᱡᱮᱢᱚᱱ ᱟᱹᱛᱩ ᱛᱮ ᱟᱞᱚ ᱠᱚ ᱵᱚᱞᱚᱱ ᱢᱟ ᱟᱨ ᱵᱟᱝ ᱟᱯᱮᱭᱟᱜ ᱡᱤᱵᱚᱱ ᱟᱞᱚ ᱠᱚ ᱠᱷᱤᱛᱤ ᱢᱟ, ᱚᱱᱟ ᱠᱚᱭ ᱞᱟᱹᱭ ᱞᱮᱜᱼᱟ᱾ ᱱᱤᱛᱚᱜ ᱩᱱᱤ ᱢᱤᱱᱤᱥᱴᱟᱨ ᱮᱱ ᱯᱚᱨᱮ ᱩᱱᱤ ᱢᱟ ᱦᱮᱡ ᱦᱚᱸ ᱵᱟᱭ ᱦᱤᱡᱩᱜ ᱠᱟᱱᱟᱭ, ᱫᱮᱠᱷᱟ ᱥᱟᱠᱷᱭᱟᱛ ᱵᱟᱹᱱᱩᱜ ᱛᱟᱭᱟ, ᱟᱞᱮ ᱮᱨᱤᱭᱟ ᱛᱮ ᱵᱟᱭ ᱦᱤᱡᱩᱜ ᱠᱟᱱᱟᱭ᱾ ᱦᱟᱹᱛᱤ ᱵᱟᱝ ᱵᱟᱝ ᱛᱮ, ᱵᱟᱝ ᱵᱟᱝ ᱛᱮ ᱫᱤᱱ ᱦᱤᱞᱳᱜ ᱠᱚ ᱦᱮᱡ ᱮᱱᱟ, ᱦᱮᱡ ᱦᱮᱡ ᱛᱮ ᱢᱩᱪᱟᱹᱫ ᱨᱮ ᱩᱱᱟᱹᱜ ᱜᱟᱱ ᱵᱷᱤᱰᱤᱭᱳᱧ ᱵᱮᱱᱟᱣ ᱠᱟᱜᱼᱟ, ᱮᱱᱛᱮ ᱨᱮᱦᱚᱸ ᱪᱮᱫ ᱦᱚᱸ ᱤᱯᱷᱮᱠᱴ ᱵᱟᱝ ᱯᱟᱲᱟᱣ ᱞᱮᱱᱟ᱾ ᱢᱩᱪᱟᱹᱫ ᱨᱮ ᱟᱞᱮ ᱟᱹᱛᱩ ᱨᱤᱱᱤᱡ ᱦᱚᱲ ᱦᱟᱹᱛᱤ ᱴᱷᱮᱱ ᱠᱷᱚᱱᱮ ᱞᱮᱵᱮᱫ ᱜᱚᱡ ᱦᱚᱪᱚᱭᱮᱱᱟ᱾ ᱡᱩᱫᱤ ᱩᱱᱤ ᱢᱚᱱᱛᱨᱤ ᱵᱮᱱᱟᱣ ᱥᱚᱸᱜᱮ ᱡᱩᱫᱤ ᱦᱟᱹᱛᱤ ᱪᱮᱛᱟᱱ ᱨᱮ ᱡᱟᱦᱟᱱᱟᱜ ᱜᱮ ᱠᱟᱹᱢᱤ ᱠᱮᱭᱟᱭ, ᱡᱮᱦᱮᱛᱩ ᱞᱟᱹᱭ ᱞᱮᱜᱼᱟᱭ, ᱵᱟᱝ ᱞᱟᱹᱭᱟᱜ ᱫᱚ ᱵᱟᱹᱧ ᱞᱟᱹᱭᱮᱜᱼᱟ, ᱩᱱᱤ ᱫᱚᱭ ᱞᱟᱹᱭ ᱞᱮᱜᱼᱟᱭ, ᱦᱟᱹᱛᱤ ᱪᱮᱛᱟᱱ ᱨᱮ ᱠᱟᱹᱢᱤ ᱠᱮᱭᱟᱭ, ᱛᱚᱵᱮ ᱫᱚ ᱟᱞᱮ ᱟᱹᱛᱩ ᱨᱤᱱᱤᱡ ᱩᱱᱤ ᱵᱟᱹᱦᱩ ᱠᱩᱲᱤ ᱫᱚ ᱛᱮᱦᱮᱧ ᱫᱚ ᱵᱟᱭ ᱜᱚᱡ ᱠᱚᱜᱼᱟᱭ᱾ ᱩᱱᱤ ᱠᱚ ᱞᱮᱵᱮᱫ ᱜᱚᱡ ᱠᱮᱫᱮᱭᱟ, ᱩᱱᱤᱭᱟᱜ ᱡᱤᱵᱚᱱ ᱱᱤᱛᱚᱜ ᱮᱢ ᱟᱹᱜᱩ ᱨᱩᱣᱟᱹᱲ ᱫᱟᱲᱮᱭᱟᱜᱼᱟ? ᱛᱚ ᱱᱚᱜᱼᱚᱭ ᱱᱚᱝᱠᱟ ᱟᱹᱰᱤ ᱜᱟᱱ ᱠᱟᱛᱷᱟ ᱠᱚ ᱞᱟᱹᱭᱟ, ᱢᱮᱱᱠᱷᱟᱱ ᱡᱷᱚᱛᱚ ᱮᱲᱮ ᱠᱟᱛᱷᱟ, ᱪᱮᱫ ᱦᱚᱸ ᱠᱟᱹᱢᱤ ᱨᱮᱫᱚ ᱵᱟᱠᱚ ᱞᱟᱜᱟᱣᱟ᱾ ᱟᱹᱰᱤ ᱫᱩᱠ ᱱᱚᱜᱼᱚᱭ ᱱᱚᱣᱟ ᱠᱟᱛᱷᱟ᱾ ᱛᱚ ᱱᱚᱣᱟ ᱠᱚ ᱥᱤᱪᱩᱭᱮᱥᱚᱱ ᱧᱮᱞ ᱠᱟᱛᱮᱫ ᱦᱟᱸᱜ ᱳᱭᱮᱥᱴ ᱵᱮᱝᱜᱚᱞ ᱨᱮᱱᱟᱜ ᱠᱟᱛᱷᱟᱧ ᱩᱭᱦᱟᱹᱨᱮᱜᱼᱟ᱾ ᱢᱟᱱᱮ ᱟᱞᱮ ᱩᱲᱤᱥᱥᱟ ᱨᱮ ᱚᱱᱠᱟᱱ ᱜᱷᱚᱴᱚᱱᱟ ᱠᱚ ᱜᱷᱚᱴᱟᱣ ᱟᱠᱟᱱᱟ, ᱟᱹᱫᱤᱵᱟᱹᱥᱤᱭᱟᱜ ᱡᱟᱭᱜᱟ ᱠᱚ ᱟᱹᱰᱤ ᱜᱟᱱ ᱱᱤᱛᱚᱜ ᱚᱱᱟ ᱵᱩᱨᱩ ᱫᱷᱟᱨᱮ ᱠᱚᱨᱮᱱᱟᱜ ᱡᱟᱭᱜᱟ ᱠᱚ ᱯᱩᱨᱟᱹ ᱠᱳᱢᱯᱟᱱᱤ ᱠᱚᱠᱚ ᱟᱹᱠᱷᱨᱤᱧᱟᱜ ᱠᱚᱣᱟ᱾ ᱠᱳᱢᱯᱟᱱᱤ ᱯᱩᱨᱟᱹ ᱡᱚᱵᱚᱨᱫᱚᱥᱛ ᱩᱱᱠᱩ ᱟᱹᱫᱤᱵᱟᱹᱥᱤ ᱠᱚᱠᱚ ᱞᱟᱜᱟᱭᱮᱫ ᱠᱚᱣᱟ, ᱞᱟᱜᱟ ᱠᱟᱛᱮᱫ ᱚᱸᱰᱮ ᱯᱷᱮᱠᱴᱨᱤ ᱵᱮᱱᱟᱣ ᱵᱟᱠᱷᱨᱟ ᱡᱳᱨᱥᱳᱨ ᱠᱚ ᱪᱷᱩᱴᱟᱹᱣ ᱟᱠᱟᱱᱟ, ᱪᱤᱠᱟᱹᱛᱮ ᱱᱚᱰᱮ ᱯᱷᱮᱠᱴᱨᱤ ᱵᱮᱱᱟᱜᱼᱟ᱾ ᱛᱚ ᱚᱱᱠᱟ ᱜᱮ ᱦᱟᱸᱜ ᱳᱭᱮᱥᱴ ᱵᱮᱝᱜᱚᱞ ᱨᱮᱦᱚᱸ ᱚᱱᱟ ᱠᱚ ᱱᱤᱛᱚᱜ ᱫᱚ ᱦᱟᱸᱜ ᱪᱟᱹᱞᱩᱜᱼᱟ ᱟᱹᱰᱤ ᱡᱳᱨᱥᱳᱨ᱾ ᱟᱫᱚ ᱚᱱᱟᱜᱮ ᱱᱟᱣᱟ ᱥᱚᱨᱠᱟᱨᱮ ᱦᱮᱡ ᱮᱱᱟ, ᱱᱟᱣᱟ ᱞᱮᱠᱟᱛᱮ ᱱᱟᱣᱟ ᱜᱷᱚᱴᱱᱟ ᱠᱚᱯᱮ ᱧᱮᱞ ᱫᱟᱲᱮᱭᱟᱜᱼᱟ, ᱚᱱᱟᱜᱮ ᱟᱹᱰᱤ ᱠᱚᱝᱜᱨᱟᱪᱩᱞᱮᱥᱚᱱ᱾ ᱱᱟᱣᱟ ᱜᱷᱚᱴᱱᱟ ᱢᱮᱱᱫᱚ ᱱᱚᱜᱼᱚᱭ ᱱᱚᱣᱟ ᱠᱚᱞᱚᱨ ᱢᱟᱨᱟ ᱠᱟᱹᱢᱤ ᱟᱨ ᱱᱚᱜᱼᱚᱭ ᱡᱮ ᱛᱟᱯᱟᱢ ᱠᱷᱟᱹᱯᱟᱹᱨᱤ ᱜᱚᱱᱰᱚᱜᱳᱞ, ᱟᱹᱰᱤᱜᱟᱱ ᱫᱚᱠᱚ ᱜᱚᱡ ᱦᱩᱭᱮᱱ ᱜᱮᱭᱟ᱾ ᱱᱤᱛ ᱱᱚᱜᱼᱚᱭ ᱟᱹᱣᱨᱤ ᱪᱤᱯ ᱢᱤᱱᱤᱥᱴᱟᱨᱟᱜ ᱧᱩᱛᱩᱢ ᱟᱹᱣᱨᱤ ᱰᱤᱠᱞᱮᱭᱟᱨ ᱛᱮᱜᱮ ᱟᱹᱰᱤᱜᱟᱱ ᱫᱚᱠᱚ ᱜᱚᱡ ᱦᱩᱭᱮᱱ ᱜᱮᱭᱟ᱾ ᱵᱟᱱᱫᱩᱠ ᱠᱚᱛᱮ ᱠᱚ ᱴᱷᱩᱭᱮᱫ ᱠᱚᱣᱟ, ᱢᱟᱲᱮᱫ ᱠᱚᱣᱟ ᱠᱚ, ᱪᱩᱨᱤ ᱠᱚᱠᱚ ᱥᱚᱵᱚᱜ ᱟᱠᱚ ᱠᱟᱱᱟ᱾ ᱛᱚ ᱱᱚᱣᱟ ᱪᱟᱹᱞᱩᱜᱼᱟ ᱦᱟᱸᱜ᱾ ᱟᱫᱚ ᱟᱞᱮ ᱫᱚᱞᱮ ᱧᱮᱞ ᱟᱹᱜᱩ ᱠᱟᱣᱱᱟ, ᱟᱯᱮ ᱯᱟᱹᱨᱤ ᱯᱮ ᱧᱮᱞ ᱡᱚᱝᱟᱜᱼᱟ ᱱᱤᱛᱚᱜ, ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱛᱚ ᱴᱷᱤᱠ ᱜᱮᱭᱟ, ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾